ᱛᱮᱦᱮᱧ ᱫᱚ ᱢᱚᱬᱮ ᱡᱚᱠᱷᱮᱡ ᱟᱨ ᱛᱩᱨᱩᱭ ᱡᱚᱠᱷᱮᱡ ᱵᱚᱱ ᱧᱮᱞᱟ ᱫᱟᱲᱮ ᱜᱮ ᱫᱷᱚᱱ ᱜᱟᱭᱟᱱ ᱯᱩᱛᱷᱤ ᱠᱷᱚᱱ᱾ ᱱᱚᱣᱟ ᱫᱚ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱭ ᱚᱞ ᱟᱠᱟᱫᱼᱟ᱾ ᱫᱮᱞᱟ ᱮᱱᱠᱷᱟᱱ ᱢᱚᱬᱮ ᱡᱚᱠᱷᱮᱡ ᱵᱚᱱ ᱧᱮᱞᱟ᱾ ᱱᱚᱣᱟ ᱨᱮ ᱚᱞ ᱟᱠᱟᱱᱟ, ᱠᱟᱥᱢᱟᱨ ᱟᱹᱛᱩ ᱟᱠᱷᱲᱟ ᱨᱮ ᱠᱩᱲᱤ ᱠᱚᱲᱟ ᱠᱚ ᱞᱟᱜᱽᱬᱮ ᱠᱚ ᱮᱱᱮᱡ ᱠᱟᱱᱟ᱾ ᱩᱱ ᱡᱚᱦᱚᱜ ᱠᱚᱲᱟ ᱠᱚ ᱥᱮᱨᱮᱧ ᱜᱚᱫ ᱠᱮᱫᱟ ᱞᱟᱜᱽᱬᱮ᱾ ᱛᱟᱞᱟ ᱠᱩᱞᱦᱤ ᱟᱠᱷᱲᱟ ᱠᱩᱲᱤ ᱠᱚᱲᱟ ᱢᱟᱰᱣᱟ, ᱪᱮᱫ ᱫᱚᱢ ᱢᱮᱛᱟᱜ, ᱪᱮᱫ ᱫᱚ ᱵᱟᱢ ᱢᱮᱛᱟᱜ, ᱢᱮᱫ ᱦᱚᱸ ᱵᱟᱝ ᱡᱟᱹᱯᱤᱫᱚᱜ, ᱞᱟᱸᱜᱟ ᱦᱚᱸ ᱵᱟᱝ ᱟᱹᱭᱠᱟᱹᱜ, ᱨᱟᱹᱥᱠᱟᱹ ᱜᱮ ᱪᱚᱠᱚᱡ ᱥᱚᱠᱚᱡᱚᱜ᱾ ᱩᱞᱟᱹᱥᱤ᱾ ᱠᱩᱲᱤ ᱠᱚ ᱥᱮᱨᱮᱧ ᱠᱚ ᱛᱮᱞᱟ ᱠᱮᱫᱟ, ᱟᱫᱚ ᱨᱩ ᱦᱚᱸ ᱮᱦᱚᱵ ᱮᱱᱟ᱾ ᱥᱮᱨᱮᱧ ᱟᱛᱮ ᱟᱫᱚ ᱠᱚ ᱮᱱᱮᱡ ᱠᱮᱫᱟ, ᱮᱱᱮᱡ ᱠᱚ ᱛᱷᱤᱨ ᱮᱱᱟ᱾ ᱥᱩᱨᱟᱹᱭ᱾ ᱦᱟᱯᱮ ᱵᱚᱭᱦᱟ, ᱤᱧ ᱯᱟᱹᱨᱤᱧ ᱡᱚᱲᱟᱜ ᱨᱮᱜᱮ᱾ ᱮᱱᱛᱮ ᱵᱷᱟᱸᱰᱟᱱ ᱠᱚᱦᱚᱸ ᱵᱚ ᱩᱢ ᱮᱱᱟ, ᱢᱟᱜᱽ ᱵᱚᱸᱜᱟ ᱦᱚᱸ ᱡᱚᱦᱚᱜ ᱮᱱᱟ, ᱠᱩᱲᱤ ᱠᱚ ᱱᱟᱦᱟᱜ ᱟᱹᱣᱲᱤ ᱜᱮᱠᱚ ᱵᱟᱦᱟᱜᱼᱟ ᱚᱱᱟ ᱨᱮᱭᱟᱜ᱾ ᱠᱩᱲᱤ᱾ ᱱᱮᱛᱟᱨ ᱫᱚᱭᱟ ᱪᱮᱫ ᱵᱟᱦᱟ? ᱥᱩᱨᱟᱹᱭ᱾ ᱪᱮᱫ ᱵᱟᱦᱟ? ᱦᱟᱯᱮ᱾ ᱟᱫᱚᱭ ᱮᱦᱚᱵ ᱜᱚᱫ ᱠᱮᱫᱟ ᱞᱟᱜᱽᱬᱮ᱾ ᱢᱟᱜᱽ ᱵᱚᱸᱜᱟ ᱡᱚᱦᱚᱜ ᱮᱱ, ᱡᱚᱛᱚ ᱫᱟᱨᱮ ᱠᱷᱟᱰ ᱮᱱ, ᱞᱚᱵ ᱜᱮ ᱢᱩᱱᱜᱟᱹ ᱫᱚ ᱵᱟᱦᱟᱭᱮᱱ᱾ ᱟᱹᱛᱩ ᱠᱩᱲᱤ ᱠᱚ ᱪᱤᱨᱜᱟᱹᱞ, ᱢᱩᱱᱜᱟᱹ ᱟᱞᱚᱯᱮ ᱵᱟᱦᱟᱭ, ᱧᱮᱞᱮ ᱠᱚᱠᱚ ᱞᱟᱜᱟ ᱠᱮᱯᱮᱭᱟ᱾ ᱩᱞᱟᱹᱥᱤ ᱮᱱᱟ, ᱠᱩᱲᱤ ᱠᱚ ᱛᱮᱞᱟ ᱠᱮᱫᱟ, ᱨᱩ ᱮᱦᱚᱵ ᱮᱱᱟ, ᱟᱫᱚ ᱠᱚ ᱮᱱᱮᱡ ᱠᱟᱱᱟ᱾ ᱱᱤᱭᱟᱹ ᱛᱟᱭᱚᱢ ᱫᱚᱵᱚᱱ ᱧᱮᱞᱟ ᱛᱩᱨᱩᱭ ᱡᱚᱠᱷᱮᱡ ᱵᱟᱦᱟ ᱵᱚᱸᱜᱟ᱾ ᱥᱮᱛᱟᱜ ᱵᱮᱲᱟ ᱢᱟᱹᱡᱷᱤ ᱚᱲᱟᱜ ᱨᱟᱪᱟ ᱢᱮᱞᱟ ᱨᱮ ᱯᱟᱨᱠᱚᱢ ᱟᱨ ᱢᱟᱹᱪᱤ ᱠᱚ ᱵᱤᱞ ᱟᱠᱟᱱᱟ᱾ ᱫᱩᱜᱤ ᱢᱤᱫᱴᱟᱝ ᱢᱟᱹᱪᱤ ᱨᱮ ᱫᱩᱲᱩᱵ ᱠᱟᱛᱮ ᱞᱚᱴᱟ ᱠᱚᱭ ᱢᱟᱡᱟᱣ ᱠᱟᱱᱟ᱾ ᱩᱱ ᱡᱚᱦᱚᱜ ᱫᱩᱜᱤ, ᱪᱮᱫ ᱪᱚ ᱚᱱᱠᱟᱧ ᱠᱩᱠᱢᱩ ᱠᱟᱱ, ᱟᱫᱚ ᱞᱚᱴᱟ ᱠᱚᱭ ᱡᱚᱫ ᱵᱟᱲᱟᱭᱮᱫᱼᱟ᱾ ᱨᱩᱯᱤ ᱦᱮᱡ ᱠᱟᱛᱮ, ᱪᱮᱞᱮ ᱢᱟᱹᱭ, ᱫᱮᱞᱟᱝ ᱫᱤᱯᱤᱞ ᱜᱚᱫ ᱟᱹᱧ ᱢᱮ᱾ ᱫᱩᱜᱤ, ᱦᱳᱭ᱾ ᱟᱫᱚ ᱞᱚᱴᱟ ᱠᱚ ᱥᱟᱵ ᱠᱟᱛᱮ ᱵᱮᱨᱮᱫ ᱜᱚᱫᱚᱜ ᱠᱟᱱᱟ᱾ ᱞᱚᱴᱟ ᱯᱩᱪᱩᱡ ᱧᱩᱨ ᱮᱱᱟ᱾ ᱢᱟ ᱛᱚ ᱨᱩᱯᱤ, ᱚᱠᱚᱭ ᱯᱮᱲᱟ ᱪᱚᱠᱚ ᱦᱤᱡᱩᱜ ᱞᱟᱹᱜᱤᱫ ᱯᱟᱞᱮᱱ᱾ ᱫᱩᱜᱤ ᱞᱚᱴᱟ ᱦᱟᱞᱟᱝ ᱠᱟᱛᱮ, ᱦᱳᱭ ᱜᱮ ᱪᱚ, ᱠᱩᱠᱢᱩ ᱦᱚᱸ ᱚᱱᱠᱟ ᱜᱤᱧ ᱠᱩᱠᱢᱩ ᱠᱟᱱᱟ᱾ ᱟᱫᱚᱭ ᱥᱮᱱᱚᱜ ᱠᱟᱱᱟ᱾ ᱫᱤᱱᱩ ᱦᱮᱡ ᱠᱟᱛᱮ, ᱢᱟᱢᱚ ᱫᱟᱹᱫᱟᱹᱭ᱾ ᱨᱩᱯᱤ, ᱢᱮᱱᱟᱭ ᱜᱮᱭᱟ, ᱦᱟᱯᱮᱧ ᱞᱟᱹᱭ ᱟᱭᱟ᱾ ᱟᱫᱚ ᱠᱤᱱ ᱥᱮᱱ ᱮᱱᱟ᱾ ᱜᱟᱹᱞᱩ ᱦᱮᱡ ᱠᱟᱛᱮ, ᱪᱮᱞᱮ ᱵᱟᱹᱵᱩ, ᱟᱢ ᱦᱚᱸ ᱠᱷᱟᱡᱽᱱᱟᱢ ᱟᱹᱜᱩ ᱟᱠᱟᱫᱼᱟ? ᱫᱤᱱᱩ, ᱵᱟᱝ ᱜᱮ ᱜᱟᱜᱟ, ᱱᱚᱰᱮᱧ ᱠᱟᱹᱢᱤ ᱠᱟᱱᱟ᱾ ᱜᱟᱹᱞᱩ, ᱦᱮᱸ, ᱚᱱᱟᱛᱮ ᱵᱟᱹᱧ ᱧᱮᱞ ᱵᱟᱲᱟ ᱢᱮᱭᱟ ᱟᱵᱚ ᱴᱷᱮᱱ ᱫᱚ᱾ ᱫᱤᱱᱩ, ᱦᱳᱭ, ᱟᱬᱜᱟᱛ ᱨᱮᱜᱮᱧ ᱦᱤᱡᱩᱜ ᱠᱟᱱ ᱫᱚ ᱟᱨ ᱟᱹᱭᱩᱵ ᱮᱱᱟᱝ ᱤᱧ ᱨᱩᱣᱟᱹᱲ ᱠᱟᱱᱟ᱾ ᱜᱟᱹᱞᱩ, ᱦᱚᱸ, ᱵᱮᱥ ᱟᱠᱟᱱᱟᱢ᱾ ᱢᱟᱹᱡᱷᱤ ᱦᱮᱡ ᱠᱟᱛᱮ, ᱪᱮᱞᱮ ᱦᱳ, ᱜᱟᱹᱞᱩ, ᱚᱠᱟ ᱥᱮᱫ? ᱜᱟᱹᱞᱩ, ᱠᱷᱟᱡᱽᱱᱟᱧ ᱟᱹᱜᱩ ᱟᱠᱟᱫᱼᱟ᱾ ᱢᱟᱹᱡᱷᱤ, ᱦᱮᱸ, ᱢᱟ ᱫᱩᱲᱩᱵ ᱢᱮ ᱦᱟᱯᱮ᱾ ᱟᱫᱚᱭ ᱥᱮᱱᱚᱜ ᱠᱟᱱᱟ᱾ ᱫᱤᱱᱩ, ᱤᱭᱟᱹ ᱢᱟᱢᱚ, ᱜᱩᱨᱤᱡ ᱢᱟᱞᱮ ᱚᱰᱚᱠ ᱦᱩᱭ ᱠᱮᱫᱼᱟ, ᱟᱫᱚ ᱪᱮᱫ ᱠᱚᱞᱮ ᱠᱟᱹᱢᱤᱭᱟ? ᱢᱟᱹᱡᱷᱤ, ᱛᱤᱸᱜᱩ ᱨᱩᱣᱟᱹᱲ ᱠᱟᱛᱮ, ᱮᱱᱠᱷᱟᱱ ᱩᱱᱠᱩ ᱠᱩᱲᱤ ᱫᱚ ᱤᱫᱤ ᱠᱚᱵᱤᱱ ᱚᱱᱟ ᱛᱤᱨᱤᱞ ᱵᱟᱹᱭᱦᱟᱹᱲ ᱨᱟᱹᱯᱩᱫ ᱴᱷᱮᱱ ᱯᱮᱨᱮᱡ ᱚᱪᱚ ᱠᱚᱵᱤᱱ, ᱚᱱᱟ ᱫᱤᱲᱦᱟᱹ ᱞᱟ ᱟᱠᱚ ᱵᱤᱱ᱾ ᱫᱤᱱᱩ, ᱜᱟᱡᱟᱲ ᱯᱟᱦᱴᱟ? ᱢᱟᱹᱡᱷᱤ, ᱦᱳᱭ, ᱢᱟ ᱱᱟᱦᱟᱜ ᱟᱹᱞᱤᱧ ᱦᱚᱸᱞᱤᱧ ᱥᱮᱱᱚᱜᱼᱟ, ᱤᱫᱤ ᱦᱟᱱᱛᱟᱲ ᱠᱚᱵᱤᱱ᱾ ᱫᱤᱱᱩ, ᱦᱳᱭ᱾ ᱟᱫᱚᱭ ᱥᱮᱱ ᱮᱱᱟ᱾ ᱢᱟᱹᱡᱷᱤ, ᱮ ᱢᱟᱹᱭ, ᱫᱮᱥᱮ ᱚᱱᱟ ᱠᱷᱟᱡᱽᱱᱟ ᱪᱮᱠ ᱟᱹᱜᱩ ᱜᱚᱫ ᱠᱟᱜ ᱢᱮ᱾ ᱟᱫᱚᱭ ᱫᱩᱲᱩᱵ ᱠᱟᱱᱟ᱾ ᱟᱹᱰᱤᱢ ᱯᱚᱞᱚᱢ ᱠᱮᱫᱼᱟ ᱦᱳ, ᱱᱚᱜᱼᱚᱭ ᱵᱟᱦᱟ ᱵᱚᱸᱜᱟᱭ ᱢᱩᱞᱩᱜ ᱮᱱ ᱜᱮᱭᱟ᱾ ᱜᱟᱹᱞᱩ, ᱮ ᱢᱟᱹᱡᱷᱤ, ᱠᱩᱲᱟᱹᱣ ᱵᱟᱲᱟᱭ ᱛᱮᱜᱮ ᱯᱚᱞᱚᱢ ᱜᱚᱫ ᱮᱱᱟ᱾ ᱫᱩᱜᱤ, ᱪᱮᱠ ᱟᱹᱜᱩ ᱠᱟᱛᱮ ᱟᱡ ᱵᱟᱵᱟ ᱪᱟᱞ ᱟᱛᱮ, ᱱᱚᱜᱼᱚᱭ᱾ ᱟᱫᱚᱭ ᱥᱮᱱ ᱮᱱᱟ᱾ ᱢᱟᱹᱡᱷᱤ, ᱪᱮᱠ ᱥᱟᱠᱟᱢ ᱩᱞᱴᱟᱹᱣ ᱤᱫᱤ ᱠᱟᱛᱮ ᱜᱟᱹᱞᱩᱣᱟᱜ ᱨᱩᱥᱤᱫ ᱧᱮᱞ ᱠᱟᱛᱮ, 1 ᱴᱟᱠᱟ 2 ᱯᱩᱭᱥᱟᱹ᱾ ᱜᱟᱹᱞᱩ, ᱦᱳᱭ, ᱤᱱᱟᱹᱜ ᱜᱮ᱾ ᱟᱫᱚ ᱯᱩᱭᱥᱟᱹᱭ ᱪᱟᱞ ᱟᱫᱮᱭᱟ᱾ ᱢᱟᱹᱡᱷᱤ, ᱨᱩᱥᱤᱫ ᱠᱟᱜᱚᱡᱽ ᱚᱲᱮᱡ ᱠᱟᱛᱮ ᱜᱟᱹᱞᱩ ᱪᱟᱞ ᱟᱛᱮ, ᱱᱮ᱾ ᱜᱟᱹᱞᱩ, ᱦᱳᱭ᱾ ᱟᱫᱚ ᱥᱟᱠᱟᱢ ᱥᱟᱵ ᱠᱟᱛᱮᱭ ᱥᱮᱱ ᱮᱱᱟ᱾ ᱨᱟᱹᱛᱩ ᱮᱛᱷᱮᱢ ᱟᱛᱮᱭ ᱦᱤᱡᱩᱜ ᱠᱟᱱᱟ᱾ ᱢᱟᱹᱡᱷᱤ, ᱦᱮᱸ, ᱨᱟᱹᱛᱩ ᱪᱮ ᱦᱳ, ᱫᱮᱞᱟ, ᱟᱹᱰᱤ ᱟᱬᱜᱟᱛ ᱨᱮᱫᱚ ᱦᱳ᱾ ᱨᱟᱹᱛᱩ ᱪᱟᱛᱚᱢ ᱦᱮᱨᱢᱮᱫ ᱟᱛᱮ ᱦᱮᱡ ᱠᱟᱛᱮ, ᱦᱳᱭ ᱦᱳ ᱫᱮ᱾ ᱟᱫᱚ ᱢᱟᱹᱡᱷᱤᱭ ᱡᱚᱦᱟᱨ ᱟᱫᱮᱭᱟ᱾ ᱢᱟᱹᱡᱷᱤ, ᱢᱟ ᱫᱩᱲᱩᱵ ᱢᱮ᱾ ᱨᱟᱹᱛᱩᱭ ᱫᱩᱲᱩᱵ ᱠᱟᱱᱟ᱾ ᱮ ᱢᱟᱹᱭ, ᱠᱩᱢᱟᱹᱢᱮ ᱦᱮᱡ ᱟᱠᱟᱱᱟ, ᱡᱟᱸᱜᱟ ᱫᱟᱜ ᱚᱰᱚᱠᱟᱭ ᱢᱮ᱾ ᱦᱟᱯᱮ ᱦᱳ, ᱛᱟᱢᱟᱠᱷᱩᱲ ᱠᱚᱞᱟᱝ ᱧᱟᱢ ᱞᱮᱜᱮ᱾ ᱟᱫᱚᱭ ᱥᱮᱱ ᱮᱱᱟ᱾ ᱨᱟᱹᱛᱩ, ᱦᱳᱭ, ᱟᱡᱛᱮ᱾ ᱥᱟᱹᱜᱩᱱ ᱟᱠᱟᱫ ᱜᱤᱭᱟᱹᱧ, ᱡᱚᱛᱚ ᱜᱮ ᱢᱮᱱᱟᱜ ᱠᱚᱣᱟ᱾ ᱫᱩᱜᱤ, ᱞᱚᱴᱟ ᱫᱟᱜ ᱟᱹᱜᱩ ᱠᱟᱛᱮ, ᱟᱹᱰᱤ ᱟᱬᱜᱟᱛ ᱨᱮᱫᱚ ᱠᱩᱢᱟᱹᱝ᱾ ᱟᱫᱚ ᱞᱚᱴᱟ ᱫᱟᱜ ᱫᱚᱲᱚᱢᱮᱜᱼᱟ᱾ ᱨᱟᱹᱛᱩ, ᱟᱢ ᱠᱷᱟᱹᱛᱤᱨ ᱛᱮᱜᱮ ᱛᱚ᱾ ᱫᱩᱜᱤ, ᱦᱮᱸ᱾ ᱟᱫᱚᱭ ᱜᱚᱲ ᱟᱫᱮ ᱛᱮ, ᱢᱟ ᱠᱟᱴᱟ ᱠᱚ ᱟᱹᱨᱩᱵ ᱵᱟᱲᱟ ᱞᱮᱱ ᱢᱮ᱾ ᱟᱫᱚ ᱪᱟᱛᱚᱢ ᱠᱚᱭ ᱥᱟᱵ ᱮᱫᱼᱟ᱾ ᱨᱟᱹᱛᱩ: ᱦᱳᱭ, ᱟᱫᱚ ᱠᱩᱢᱟᱹᱝ, ᱯᱟᱥᱮᱢ ᱟᱹᱲᱤᱥᱚᱜ ᱠᱟᱱ? ᱫᱩᱜᱤ: ᱵᱟᱝᱟ, ᱪᱮᱫᱟᱜ ᱤᱧ ᱟᱹᱲᱤᱥᱚᱜᱼᱟ? ᱟᱫᱚᱭ ᱥᱮᱱᱚᱜ ᱠᱟᱱᱟ᱾ ᱨᱟᱹᱛᱩ: ᱦᱳᱭ, ᱮᱱᱠᱷᱟᱱᱤᱧ ᱠᱩᱥᱤᱭᱮᱱᱟ᱾ ᱟᱫᱚ ᱞᱚᱴᱟ ᱫᱟᱜ ᱥᱟᱵ ᱠᱟᱛᱮᱭ ᱥᱮᱱ ᱮᱱᱟ᱾ ᱢᱟᱹᱡᱷᱤ: ᱦᱩᱠᱟᱹ ᱞᱟᱜᱟᱣ ᱠᱟᱛᱮ ᱪᱤᱞᱤᱢ ᱚᱝ ᱚᱝ ᱟᱛᱮᱭ ᱫᱩᱲᱩᱵ ᱮᱱᱟ ᱟᱨ ᱠᱚᱫᱚᱨᱮᱜᱼᱟ᱾ ᱢᱤᱨᱟᱹ ᱦᱮᱡ ᱠᱟᱛᱮ: ᱟᱹᱰᱤ ᱟᱬᱜᱟᱛ ᱨᱮ ᱦᱮᱡ ᱮᱱ ᱫᱚ᱾ ᱨᱟᱹᱛᱩ ᱦᱮᱡ ᱠᱟᱛᱮ: ᱤᱭᱟᱹ ᱫᱟᱹᱭ, ᱚᱱᱠᱟ ᱜᱮ ᱠᱟᱛᱷᱟ ᱠᱚ ᱢᱮᱱᱟᱜᱼᱟ, ᱚᱱᱟᱛᱮ ᱟᱬᱜᱟᱛ ᱨᱮᱜᱮᱧ ᱦᱮᱡ ᱮᱱᱟ᱾ ᱟᱫᱚᱭ ᱫᱩᱲᱩᱵ ᱠᱟᱱᱟ᱾ ᱢᱤᱨᱟᱹ: ᱦᱮᱸ, ᱫᱮ ᱵᱟᱹᱵᱩ᱾ ᱟᱫᱚᱭ ᱡᱚᱦᱟᱨ ᱟᱫᱮ ᱛᱮ, ᱮᱛᱮ ᱵᱟᱹᱵᱩ, ᱟᱫᱚ ᱪᱮᱫ ᱞᱮᱠᱟᱱ ᱠᱟᱛᱷᱟ? ᱨᱟᱹᱛᱩ: ᱦᱮᱸ, ᱵᱩᱜᱤ ᱠᱟᱛᱷᱟ ᱠᱚᱜᱮ ᱫᱟᱹᱭ, ᱩᱱᱠᱩ ᱥᱟᱨᱚᱢ ᱯᱟᱨᱜᱟᱱᱟ ᱛᱮᱠᱚ ᱠᱩᱢᱟᱹᱝ ᱧᱮᱧᱮᱞ ᱠᱚ ᱦᱤᱡᱩᱜ ᱞᱟᱹᱜᱤᱫ᱾ ᱢᱟᱹᱡᱷᱤ ᱨᱟᱹᱥᱠᱟᱹᱛᱮ: ᱥᱟᱨᱚᱢ ᱯᱟᱨᱜᱟᱱᱟ ᱛᱮᱠᱚ? ᱛᱤ ᱛᱷᱟᱭᱚ ᱟᱛᱮ, ᱴᱷᱤᱠ ᱟᱠᱟᱱᱟ, ᱚᱱᱠᱟᱱ ᱯᱮᱲᱟ ᱨᱮᱥᱮᱫ ᱯᱮᱲᱟ ᱫᱚ᱾ ᱟᱫᱚ ᱨᱟᱹᱛᱩ ᱛᱟᱨᱮᱱ ᱨᱮ ᱛᱷᱟᱯᱚ ᱟᱛᱮ, ᱱᱤᱭᱟᱹ ᱫᱷᱟᱣ ᱫᱩᱧ ᱵᱟᱛᱟᱣ ᱟᱠᱟᱫ ᱢᱮᱭᱟ, ᱴᱷᱤᱠ ᱟᱠᱟᱱᱟ᱾ ᱢᱤᱨᱟᱹ: ᱮᱛᱮ ᱵᱟᱹᱵᱩ, ᱥᱟᱹᱨᱤ ᱟᱹᱰᱤ ᱠᱚ ᱠᱤᱥᱟᱹᱬᱟ, ᱦᱟᱹᱛᱤ ᱠᱚ ᱥᱟᱫᱚᱢ ᱠᱚ ᱛᱟᱠᱚ ᱢᱮᱱᱟᱜ ᱠᱚᱣᱟ? ᱨᱟᱹᱛᱩ: ᱦᱳᱭ ᱫᱟᱹᱭ, ᱟᱫᱚ ᱦᱟᱹᱛᱤ ᱫᱚ ᱟᱠᱚ ᱨᱤᱱ ᱫᱚ ᱵᱟᱝᱟ, ᱨᱟᱡᱽ ᱨᱤᱱ ᱜᱮ᱾ ᱟᱫᱚ ᱩᱱᱠᱩ ᱢᱟ ᱨᱟᱡᱽ ᱥᱟᱶ ᱫᱩᱲᱩᱵ ᱛᱤᱸᱜᱩᱱ ᱦᱚᱲ ᱫᱚ, ᱡᱟᱦᱟᱱᱟᱜ ᱡᱚᱦᱚᱜ ᱠᱚᱨᱮ ᱩᱱᱠᱩ ᱨᱟᱡᱽ ᱦᱟᱹᱛᱤ ᱜᱮᱠᱚ ᱟᱹᱜᱩ ᱵᱟᱲᱟ ᱠᱚᱣᱟ᱾ ᱢᱤᱨᱟᱹ: ᱦᱮᱸ ᱮᱱᱛᱮ, ᱚᱱᱠᱟᱱ ᱯᱮᱲᱟ᱾ ᱟᱫᱚᱭ ᱫᱩᱲᱩᱵ ᱮᱱᱟ᱾ ᱢᱟᱹᱡᱷᱤ: ᱮᱛᱮ ᱦᱚ, ᱟᱫᱚ ᱚᱠᱚᱭ ᱞᱟᱹᱜᱤᱫ? ᱨᱟᱹᱛᱩ: ᱮ ᱦᱚ ᱛᱮᱧᱟᱝ, ᱯᱟᱨᱜᱟᱱᱟ ᱟᱡ ᱦᱚᱯᱚᱱ ᱛᱮᱫ ᱞᱟᱹᱜᱤᱫ ᱜᱮ᱾ ᱢᱟᱹᱡᱷᱤ: ᱚ, ᱮᱱᱠᱷᱟᱱ ᱫᱚᱢ ᱜᱟᱱ ᱟᱠᱟᱫ ᱜᱮᱭᱟ᱾ ᱨᱟᱹᱛᱩ: ᱦᱳᱭ ᱦᱚ, ᱟᱫᱚ ᱤᱠᱷᱟᱹᱱ ᱚᱱᱟ ᱜᱮᱵᱚ ᱠᱩᱥᱤᱭᱟᱜᱼᱟ ᱪᱮ ᱵᱟᱝᱟ? ᱢᱟᱹᱡᱷᱤ: ᱪᱮᱫ ᱞᱮᱠᱟ? ᱨᱟᱹᱛᱩ: ᱤᱭᱟᱹ ᱦᱚ, ᱩᱱᱤ ᱠᱚᱲᱟ ᱫᱚ ᱜᱤᱫᱽᱨᱟᱹ ᱨᱮᱠᱚ ᱵᱟᱯᱞᱟ ᱞᱮᱫᱮᱭᱟ, ᱟᱫᱚ ᱩᱱᱤ ᱵᱟᱹᱦᱩ ᱫᱚᱭ ᱜᱚᱡ ᱮᱱᱟ᱾ ᱢᱤᱨᱟᱹ: ᱦᱮᱸ, ᱟᱫᱚᱭ ᱨᱟᱹᱲ ᱟᱠᱟᱱᱟ᱾ ᱢᱟᱹᱡᱷᱤ: ᱦᱮᱸ, ᱚᱱᱟ ᱠᱚᱫᱚ ᱵᱩᱜᱤ ᱜᱮᱭᱟ, ᱜᱤᱫᱽᱨᱟᱹ ᱡᱚᱦᱚᱜ ᱨᱮᱭᱟᱜ ᱠᱟᱛᱷᱟ᱾ ᱨᱟᱹᱛᱩ: ᱦᱳᱭ, ᱟᱹᱣᱨᱤ ᱚᱲᱟᱜ ᱫᱩᱣᱟᱹᱨ ᱨᱮᱜᱮ ᱩᱱᱤ ᱫᱚᱭ ᱜᱚᱡ ᱟᱠᱟᱱᱟ᱾ ᱢᱟᱹᱡᱷᱤ: ᱚᱱᱟ ᱠᱚᱫᱚ ᱵᱩᱜᱤ ᱜᱮᱭᱟ, ᱠᱚᱲᱟ ᱦᱚᱸᱧ ᱧᱮᱞ ᱟᱠᱟᱫᱮᱭᱟ, ᱴᱷᱤᱠ ᱠᱤᱱ ᱡᱚᱲᱚᱜ ᱜᱮᱭᱟ, ᱚᱠᱚᱭ ᱦᱚᱸ ᱵᱟᱭ ᱫᱩᱥᱟᱹᱣ ᱫᱟᱲᱮᱭᱟᱠᱤᱱᱟ, ᱴᱷᱤᱠ ᱜᱮᱭᱟ᱾ ᱢᱤᱨᱟᱹ: ᱟᱫᱚ ᱠᱚ ᱪᱤᱞᱤ ᱯᱟᱹᱨᱤᱥ ᱦᱚᱲ ᱠᱟᱱᱟ? ᱢᱟᱹᱡᱷᱤ: ᱥᱚᱨᱮᱱ ᱠᱚ ᱠᱟᱱᱟ ᱠᱚ, ᱤᱧ ᱩᱱᱠᱩᱣᱟᱜ ᱡᱚᱛᱚᱣᱟᱜ ᱤᱧ ᱵᱟᱰᱟᱭᱟ᱾ ᱢᱤᱨᱟᱹ: ᱦᱮᱸ, ᱮᱱᱠᱷᱟᱱ ᱢᱟ ᱵᱷᱟᱹᱜᱤᱭᱟ᱾ ᱢᱟᱹᱡᱷᱤ: ᱵᱷᱟᱹᱜᱤ ᱜᱮᱭᱟ᱾ ᱟᱨ ᱚᱱᱠᱟᱱ ᱯᱮᱲᱟ ᱫᱚ ᱚᱠᱟ ᱨᱮᱦᱚᱸ ᱵᱟᱢ ᱧᱟᱢ ᱠᱮᱠᱚᱣᱟ᱾ ᱮᱱᱛᱮ ᱡᱚᱛᱚ ᱯᱟᱨᱜᱟᱱᱟ ᱠᱷᱚᱱ ᱠᱚ ᱢᱟᱨᱟᱝᱟ ᱪᱮ ᱦᱚᱸ ᱵᱟᱝᱟ? ᱨᱟᱹᱛᱩ: ᱦᱳᱭ ᱦᱳ, ᱚᱱᱟ ᱛᱮᱜᱮ ᱤᱧ ᱢᱟᱧ ᱫᱤᱞ ᱟᱠᱟᱫ᱾ ᱢᱤᱨᱟᱹ: ᱟᱫᱚ ᱵᱟᱹᱵᱩ, ᱛᱤᱥ ᱠᱚ ᱦᱤᱡᱩᱜᱼᱟ? ᱨᱟᱹᱛᱩ: ᱛᱮᱦᱮᱧ ᱜᱮ ᱫᱟᱹᱭ᱾ ᱢᱟᱹᱡᱷᱤ: ᱛᱮᱦᱮᱧ ᱜᱮ? ᱨᱟᱹᱛᱩ: ᱦᱳᱭ ᱦᱳ, ᱛᱮᱦᱮᱧ ᱜᱮ, ᱚᱱᱟᱛᱮ ᱟᱬᱜᱟᱛ ᱨᱤᱧ ᱦᱮᱡ ᱟᱠᱟᱱ᱾ ᱢᱟᱹᱡᱷᱤ: ᱮᱦ, ᱮᱱᱠᱷᱟᱱ ᱢᱟ ᱟᱹᱰᱤᱢ ᱟᱪᱠᱟ ᱠᱮᱫ ᱞᱮᱫᱚ ᱦᱳ᱾ ᱢᱤᱨᱟᱹ: ᱦᱚᱸ, ᱮᱱᱛᱮ ᱚᱱᱠᱟᱱ ᱯᱮᱲᱟ ᱫᱚ᱾ ᱢᱟᱥᱮ ᱦᱟᱺᱰᱤ ᱠᱚᱦᱚᱸ ᱵᱟᱹᱱᱩᱜᱼᱟ᱾ ᱨᱟᱹᱛᱩ: ᱮ ᱫᱟᱹᱭ, ᱦᱟᱺᱰᱤ ᱠᱚᱫᱚ ᱵᱟᱝ ᱨᱮᱦᱚᱸ᱾ ᱢᱟᱹᱡᱷᱤ: ᱵᱟᱝ ᱜᱮ ᱦᱳ, ᱚᱱᱠᱟ ᱫᱚ ᱵᱟᱝ ᱴᱷᱤᱠᱚᱜᱼᱟ᱾ ᱵᱟᱹᱦᱩ ᱛᱮᱡ, ᱟᱢ ᱦᱚᱸ ᱡᱟᱣ ᱫᱚ ᱟᱹᱣᱲᱤ ᱜᱮᱢ ᱦᱟᱺᱰᱤᱭᱟ, ᱱᱚᱣᱟ ᱛᱟᱠ ᱨᱮᱠᱷᱟᱱ ᱫᱚ ᱵᱟᱝᱟ᱾ ᱢᱤᱨᱟᱹ: ᱦᱚᱸ, ᱮᱱᱛᱮ ᱱᱩᱭ ᱵᱟᱹᱵᱩ ᱦᱚᱸ ᱮᱱᱛᱮ ᱵᱟᱭ ᱞᱟᱹᱭ ᱢᱟᱲᱟᱝ ᱟᱫ ᱵᱚᱱ ᱫᱚ᱾ ᱨᱟᱹᱛᱩ: ᱦᱚᱸ, ᱚᱱᱟ ᱠᱚᱫᱚ ᱵᱩᱜᱤ ᱟᱠᱟᱱ ᱜᱮᱭᱟ᱾ ᱢᱟᱹᱡᱷᱤ: ᱵᱟᱝ ᱜᱮ ᱦᱳ, ᱦᱟᱯᱮ᱾ ᱟᱫᱚ ᱵᱮᱨᱮᱫ ᱜᱚᱫ ᱠᱟᱛᱮ ᱨᱟᱹᱛᱩ ᱛᱮᱡ ᱦᱩᱠᱟᱹ ᱪᱟᱞ ᱟᱛᱮ, ᱱᱮ, ᱪᱚᱭᱚᱫ ᱦᱟᱱᱛᱟᱲ ᱢᱮ, ᱟᱫᱚ ᱥᱮᱱᱚᱜ ᱛᱩᱞᱩᱡ᱾ ᱪᱚᱨᱮᱭᱟ, ᱮ ᱪᱚᱨᱮ, ᱪᱚᱨᱮᱭᱟ᱾ ᱟᱫᱚᱭ ᱥᱮᱱ ᱮᱱᱟ᱾ ᱢᱤᱨᱟᱹ: ᱦᱚᱸ, ᱮᱱᱛᱮ ᱚᱱᱠᱟᱱ ᱯᱮᱲᱟ ᱫᱚ᱾ ᱮᱛᱮ ᱵᱟᱹᱵᱩ, ᱟᱫᱚ ᱛᱤᱱ ᱡᱚᱦᱚᱜ ᱠᱚ ᱥᱮᱴᱮᱨᱚᱜᱼᱟ? ᱨᱟᱹᱛᱩ: ᱛᱟᱨᱟᱥᱤᱧ ᱠᱚᱛᱮ ᱮᱱᱟᱝ ᱯᱟᱞᱮᱱ᱾ ᱢᱤᱨᱟᱹ: ᱮᱱᱠᱷᱟᱱ ᱵᱮᱲᱟ ᱫᱚ ᱢᱮᱱᱟᱜ ᱜᱮᱭᱟ᱾ ᱵᱟᱝᱟ ᱦᱟᱯᱮ᱾ ᱟᱫᱚ ᱞᱟᱲᱟᱣ ᱜᱚᱫ ᱠᱟᱛᱮ, ᱮ ᱨᱩᱯᱤ, ᱨᱩᱯᱤᱱᱟ, ᱦᱚᱦᱚ ᱟᱛᱮ ᱥᱮᱱᱚᱜ ᱠᱟᱱᱟ᱾ ᱨᱟᱹᱛᱩ: ᱮ ᱫᱟᱹᱭ, ᱟᱞᱚᱢ ᱦᱚᱨᱚᱵᱚᱨᱚᱜᱼᱟ᱾ ᱢᱤᱨᱟᱹ: ᱵᱟᱝᱜᱮ ᱵᱟᱹᱵᱩ, ᱦᱟᱯᱮ ᱫᱩᱲᱩᱵ ᱦᱟᱱᱛᱟᱲᱚᱜ ᱢᱮ᱾ ᱟᱫᱚᱭ ᱥᱮᱱ ᱮᱱᱟ᱾ ᱨᱟᱹᱛᱩ: ᱦᱟᱸ, ᱱᱤᱭᱟᱹ ᱫᱷᱟᱣ ᱫᱚᱯᱮ ᱴᱷᱤᱠ ᱟᱠᱟᱱᱟ᱾ ᱟᱹᱰᱤ ᱥᱮᱬᱟ ᱯᱮᱲᱟ ᱯᱮ ᱠᱷᱚᱡᱟ, ᱢᱟ ᱛᱚ᱾ ᱟᱫᱚᱭ ᱵᱮᱨᱮᱫ ᱥᱮᱱ ᱮᱱᱟ᱾ ᱢᱤᱨᱟᱹ ᱟᱨ ᱨᱩᱯᱤ ᱛᱤᱠᱤᱱ ᱦᱮᱡ ᱠᱟᱛᱮ, ᱢᱤᱨᱟᱹ: ᱢᱟ, ᱚᱱᱮ ᱚᱱᱟ ᱠᱚ ᱡᱚᱜ ᱠᱟᱛᱮ ᱜᱩᱨᱤᱡ ᱯᱷᱟᱨᱪᱟ ᱠᱟᱜ ᱢᱮ᱾ ᱮᱱᱛᱮ ᱚᱱᱠᱟᱱ ᱯᱮᱲᱟ ᱫᱚ, ᱢᱟ ᱪᱷᱩᱴᱟᱹᱜ ᱢᱮ᱾ ᱟᱫᱚᱭ ᱥᱮᱱᱚᱜ ᱠᱟᱱᱟ᱾ ᱨᱩᱯᱤ: ᱦᱳᱭ, ᱟᱫᱚ ᱡᱚᱡᱚᱜ ᱛᱩᱞᱩᱡ᱾ ᱫᱩᱜᱤ ᱢᱟᱹᱭ ᱟᱹᱲᱤᱡ ᱮ ᱩᱭᱦᱟᱹᱨᱚᱜᱼᱟ, ᱦᱟᱯᱮ ᱥᱮ ᱱᱟᱦᱟᱜ ᱪᱮᱫ ᱮ ᱢᱮᱱᱟ᱾ ᱫᱩᱜᱤ ᱦᱮᱡ ᱠᱟᱛᱮ ᱠᱚᱭᱚᱜ ᱟᱹᱪᱩᱨ ᱠᱟᱛᱮ, ᱫᱟᱹᱭ, ᱠᱩᱠᱢᱩ ᱠᱟᱛᱷᱟ ᱥᱟᱹᱨᱤᱭᱮᱱ ᱜᱮᱭᱟ᱾ ᱨᱩᱯᱤ: ᱦᱚᱸ, ᱮᱱᱛᱮ ᱵᱷᱟᱹᱜᱤ ᱯᱮᱲᱟ ᱜᱮ᱾ ᱫᱩᱜᱤ: ᱵᱷᱟᱹᱜᱤ ᱢᱟ ᱵᱷᱟᱹᱜᱤ ᱜᱮ, ᱟᱫᱚ ᱯᱟᱪᱮ ᱛᱤᱱᱟᱹᱜ ᱠᱚ ᱟᱸᱴ ᱜᱮ᱾ ᱨᱩᱯᱤ ᱵᱷᱟᱲᱚ ᱠᱟᱛᱮ ᱛᱤᱸᱜᱩ ᱛᱷᱤᱨ ᱟᱠᱟᱱᱟ᱾ ᱢᱟᱹᱡᱷᱤ ᱟᱨ ᱡᱚᱜᱚ ᱛᱮᱠᱚ ᱫᱟᱨᱟ ᱠᱚ ᱠᱟᱱᱟ ᱧᱮᱞᱛᱮ ᱟᱫᱚ ᱠᱤᱱ ᱜᱩᱥᱟᱹᱣ ᱮᱱᱟ᱾ ᱢᱟᱹᱡᱷᱤ, ᱡᱚᱜᱚ, ᱠᱟᱹᱥᱩ ᱟᱨ ᱨᱟᱹᱛᱩ ᱛᱮᱠᱚ ᱠᱚ ᱦᱮᱡ ᱮᱱᱟ᱾ ᱢᱟᱹᱡᱷᱤ ᱯᱟᱨᱠᱚᱢ ᱠᱚ ᱚᱨ ᱥᱚᱡᱷᱮ ᱠᱟᱛᱮ, "ᱢᱟ ᱫᱩᱲᱩᱵ ᱯᱮ᱾" ᱟᱫᱚ ᱦᱚᱦᱚ ᱟᱛᱮ, "ᱮ ᱢᱟᱹᱭ ᱟᱭᱳ, ᱢᱟᱹᱭ ᱟᱭᱳ, ᱩᱭ, ᱦᱮᱡ ᱞᱮᱱ ᱢᱮ᱾" ᱢᱤᱨᱟᱹ ᱦᱮᱡ ᱠᱟᱛᱮ, "ᱪᱮᱫ ᱛᱟᱱᱟᱜ?" ᱢᱟᱹᱡᱷᱤ, "ᱦᱟᱺᱰᱤ ᱫᱚ ᱧᱟᱢᱚᱜᱼᱟ, ᱱᱩᱭ ᱠᱟᱹᱥᱩ ᱵᱟᱹᱵᱩᱭ ᱟᱹᱜᱩᱭᱟ᱾ ᱢᱟ, ᱵᱤᱥᱚᱭ ᱪᱟᱣᱞᱮ ᱮᱢᱟᱭ ᱢᱮ᱾" ᱢᱤᱨᱟᱹ, "ᱟᱫᱚ ᱦᱟᱺᱰᱤ ᱜᱮ ᱩᱱᱟᱹᱜ?" ᱢᱟᱹᱡᱷᱤ, "ᱩᱱᱟᱹᱜ ᱵᱟᱝᱠᱷᱟᱱ ᱯᱮᱲᱟ ᱠᱚ ᱢᱚᱬᱮ ᱦᱚᱲ ᱠᱚ ᱧᱩᱭ ᱫᱚ᱾" ᱢᱤᱨᱟᱹ, "ᱦᱮᱸ, ᱮᱱᱠᱷᱟᱱ ᱫᱮᱞᱟ ᱵᱟᱹᱵᱩ ᱠᱟᱹᱥᱩ᱾" ᱟᱫᱚ ᱠᱟᱹᱥᱩ ᱛᱤᱠᱤᱱ ᱠᱤᱱ ᱥᱮᱱᱚᱜ ᱠᱟᱱᱟ᱾ ᱢᱟᱹᱡᱷᱤ, "ᱦᱟᱯᱮ ᱥᱮ, ᱟᱨ ᱢᱤᱫ ᱠᱟᱛᱷᱟ᱾" ᱢᱤᱨᱟᱹ ᱛᱤᱸᱜᱩ ᱨᱩᱣᱟᱹᱲ ᱠᱟᱛᱮ, "ᱪᱮᱫ ᱠᱟᱛᱷᱟ?" ᱢᱟᱹᱡᱷᱤ, "ᱚᱲᱟᱜ ᱠᱚ ᱯᱩᱨᱪᱷᱟᱹ ᱠᱟᱜ ᱯᱮ ᱟᱨ ᱵᱟᱹᱴᱤ ᱞᱚᱴᱟ ᱡᱚᱛᱚᱣᱟᱜ ᱢᱟᱡᱟᱣ ᱴᱷᱤᱠ ᱠᱟᱜ ᱯᱮ᱾" ᱢᱤᱨᱟᱹ, "ᱚᱱᱟ ᱠᱚ ᱜᱮᱞᱮ ᱪᱷᱩᱴᱟᱹᱣ ᱟᱠᱟᱱᱟ᱾" ᱢᱟᱹᱡᱷᱤ, "ᱦᱳᱭ ᱢᱟ ᱞᱚᱜᱚᱱ ᱯᱮ, ᱠᱟᱹᱥᱤ ᱱᱟᱦᱟᱜ ᱤᱧ ᱜᱚᱡ ᱚᱪᱚ ᱠᱚᱣᱟ, ᱩᱛᱩ ᱠᱚ ᱛᱮᱭᱟᱨ ᱛᱮ ᱦᱩᱭᱩᱜᱼᱟ᱾" ᱢᱤᱨᱟᱹ, "ᱦᱳᱭ, ᱫᱮᱞᱟ ᱵᱟᱹᱵᱩ ᱠᱟᱹᱥᱩ, ᱟᱢ ᱦᱚᱸᱧ ᱮᱢ ᱜᱚᱫ ᱟᱢ ᱨᱮᱜᱮ᱾" ᱟᱫᱚ ᱠᱟᱹᱥᱩ ᱛᱤᱠᱤᱱ ᱠᱤᱱ ᱥᱮᱱ ᱮᱱᱟ᱾ ᱨᱟᱹᱛᱩ, "ᱮᱛᱮ ᱦᱳ, ᱠᱟᱹᱥᱤ ᱦᱚᱸ ᱪᱮ?" ᱢᱟᱹᱡᱷᱤ, "ᱦᱳᱭ ᱦᱳ, ᱚᱱᱠᱟ ᱵᱟᱝᱠᱷᱟᱱ ᱟᱵᱚᱣᱟᱜ ᱢᱚᱦᱚᱛ ᱜᱮ ᱱᱟᱦᱟᱜ ᱵᱟᱝ ᱛᱟᱦᱮᱱᱟ᱾" ᱟᱫᱚ ᱱᱩᱱᱟᱹ ᱟᱨ ᱪᱚᱨᱮ ᱛᱤᱠᱤᱱ ᱧᱮᱞ ᱧᱟᱢ ᱠᱟᱛᱮ, "ᱦᱟᱹᱱᱠᱤᱱ ᱪᱚ ᱱᱩᱱᱟᱹ ᱛᱤᱠᱤᱱ, ᱱᱩᱱᱟᱹᱭᱟ, ᱯᱮᱲᱟ ᱠᱚ ᱦᱤᱡᱩᱜ ᱞᱟᱹᱜᱤᱫ, ᱯᱟᱨᱜᱟᱱᱟ ᱛᱮᱠᱚ, ᱟᱹᱵᱤᱱ ᱪᱚᱨᱮ ᱛᱤᱵᱤᱱ ᱩᱱᱤ ᱦᱮᱸᱫᱮ ᱠᱟᱹᱥᱤ ᱜᱚᱡᱮ ᱵᱤᱱ ᱫᱩ᱾" ᱱᱩᱱᱟᱹ, "ᱱᱤᱛ ᱜᱮ?" ᱢᱟᱹᱡᱷᱤ, "ᱱᱤᱛ ᱜᱮ ᱯᱮᱲᱟ ᱱᱟᱦᱟᱜ ᱠᱚ ᱥᱮᱴᱮᱨ ᱜᱚᱫᱚᱜᱼᱟ, ᱵᱮᱲᱟ ᱫᱚ ᱟᱫᱚ ᱵᱟᱹᱱᱩᱜ ᱮᱭᱟ᱾" ᱱᱩᱱᱟᱹ, "ᱦᱳᱭ ᱮᱱᱠᱷᱟᱱ ᱫᱮᱞᱟ ᱦᱳ ᱪᱚᱨᱮ᱾" ᱟᱫᱚ ᱠᱤᱱ ᱥᱮᱱ ᱮᱱᱟ᱾ ᱢᱟᱹᱡᱷᱤ, "ᱡᱚᱜᱚ ᱵᱟᱵᱟ, ᱵᱚᱨᱟᱛ ᱠᱚᱫᱚ ᱴᱷᱤᱠ ᱜᱮᱭᱟ, ᱫᱮᱞᱟᱝ ᱟᱫᱚ ᱦᱚᱲ ᱠᱚᱜᱮ ᱠᱷᱚᱸᱡᱟ ᱠᱚᱢ᱾ ᱯᱮᱲᱟ ᱠᱚ ᱧᱮᱞ ᱫᱟᱨᱟᱢ ᱠᱚᱣᱟ, ᱥᱟᱫᱚᱢ ᱠᱚ ᱛᱟᱠᱚ ᱠᱚ ᱛᱚᱞ ᱠᱚᱣᱟ᱾ ᱨᱟᱹᱛᱩ ᱦᱚ ᱫᱮᱞᱟ ᱟᱞᱟᱝ ᱦᱚᱸ᱾" ᱨᱟᱹᱛᱩ, "ᱦᱳᱭ᱾" ᱟᱫᱚ ᱠᱤᱱ ᱥᱮᱱᱚᱜ ᱠᱟᱱᱟ᱾ "ᱮ ᱦᱳ, ᱯᱟᱨᱜᱟᱱᱟ ᱛᱤᱵᱤᱱ ᱫᱚ ᱱᱟᱦᱟᱜ ᱴᱷᱤᱠ ᱵᱟᱞᱟᱭᱟ ᱵᱤᱱ ᱧᱟᱯᱟᱢᱟ᱾" ᱢᱟᱹᱡᱷᱤ, "ᱚᱱᱟ ᱛᱮᱜᱮ ᱦᱳ, ᱚᱱᱠᱟ ᱢᱟᱧ ᱠᱩᱥᱤᱜ ᱠᱟᱱ᱾" ᱟᱫᱚ ᱞᱟᱸᱫᱟ ᱟᱛᱮ ᱠᱤᱱ ᱥᱮᱱᱚᱜ ᱠᱟᱱᱟ᱾ ᱨᱟᱹᱛᱩ ᱫᱚ ᱛᱟᱭᱱᱚᱢ ᱜᱚᱫ ᱠᱟᱛᱮ ᱡᱚᱢ ᱧᱩ ᱧᱟᱢᱚᱜ ᱨᱮᱭᱟᱜ ᱠᱟᱛᱷᱟ ᱩᱭᱦᱟᱹᱨ ᱛᱮ ᱨᱟᱹᱥᱠᱟᱹ ᱛᱮ ᱟᱹᱰᱤ ᱞᱮᱠᱟᱭ ᱵᱷᱚᱲᱚᱠ ᱤᱫᱤᱭᱮᱜᱼᱟ᱾ ᱠᱟᱹᱥᱩ, ᱪᱟᱣᱞᱮ ᱠᱷᱟᱹᱧᱪᱤ ᱜᱚᱜ ᱚᱰᱚᱠ ᱠᱟᱛᱮ, "ᱦᱚᱸᱜᱼᱚ ᱮᱱᱛᱮ ᱥᱟᱨᱚᱢ ᱯᱟᱨᱜᱟᱱᱟ ᱠᱟᱱ ᱫᱚᱠᱚ, ᱢᱟᱹᱡᱷᱤ ᱮᱨᱟ ᱦᱚᱸ ᱪᱮᱫ ᱵᱟᱭ ᱠᱩᱥᱤᱜᱼᱟ?" ᱱᱚᱰᱮ ᱜᱮ ᱢᱚᱬᱮ ᱡᱚᱠᱷᱮᱡ ᱟᱨ ᱛᱩᱨᱩᱭ ᱡᱚᱠᱷᱮᱡ ᱫᱚ ᱢᱩᱪᱟᱹᱫ ᱮᱱᱟ᱾ ᱢᱟ ᱮᱱᱠᱷᱟᱱ ᱛᱮᱦᱮᱧ ᱫᱚ ᱱᱤᱱᱟᱹᱝ ᱜᱮ, ᱟᱨᱦᱚᱸ ᱛᱟᱭᱚᱢ ᱫᱟᱨᱟᱢ ᱛᱟᱭᱚᱢ ᱛᱮᱱᱟᱜ ᱵᱚᱱ ᱧᱮᱞᱟ᱾ ᱥᱟᱱᱟᱢ ᱠᱚᱜᱮ ᱟᱹᱰᱤ ᱟᱹᱰᱤ ᱥᱟᱨᱦᱟᱣ ᱟᱨ ᱡᱚᱦᱟᱨ᱾